ᱥᱟᱱᱟᱢ ᱠᱚ ᱡᱚᱦᱟᱨ᱾ ᱥᱟᱱᱛᱟᱲ ᱥᱟᱶᱛᱟ ᱤᱭᱩᱴᱩᱵᱽ ᱪᱮᱱᱮᱞ ᱯᱟᱦᱴᱟ ᱠᱷᱚᱱ ᱤᱧ ᱜᱮ ᱵᱟᱹᱰᱩ ᱦᱮᱢᱵᱨᱚᱢ᱾ ᱟᱨ ᱛᱮᱦᱮᱧ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱠᱟᱱᱟ᱾ ᱥᱟᱶᱛᱟᱨᱤ ᱥᱮᱨᱣᱟ ᱯᱚᱛᱚᱵ ᱨᱮᱭᱟᱜ ᱚᱱᱚᱞᱤᱭᱟᱹ ᱢᱟᱹᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱤᱠᱤᱱ᱾ ᱟᱹᱰᱤ ᱵᱮᱥ ᱵᱩᱡᱷᱟᱹᱣᱮᱱ ᱠᱷᱟᱹᱛᱤᱨ ᱱᱟᱜ ᱟᱹᱞᱤᱧ ᱤᱭᱩᱴᱩᱵᱽ ᱢᱟᱫᱽᱫᱷᱚᱢ ᱛᱮ ᱥᱟᱱᱟᱢ ᱠᱚ ᱞᱤᱧ ᱵᱟᱲᱟᱭ ᱦᱚᱪᱚᱭᱮᱫ ᱯᱮᱭᱟ᱾ ᱟᱨ ᱵᱚ ᱟᱥᱟᱭᱟᱞᱤᱧ ᱱᱚᱣᱟ ᱯᱚᱛᱚᱵ ᱥᱟᱱᱟᱢ ᱠᱚᱵᱚ ᱠᱤᱨᱤᱧ ᱢᱟ ᱟᱨ ᱚᱱᱟ ᱨᱮᱱᱟᱜ ᱛᱮᱛᱮᱫ ᱛᱮᱫ ᱵᱚ ᱵᱟᱲᱟᱭ ᱢᱟ᱾ ᱟᱨ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱟᱹᱛᱩ ᱛᱮᱸᱜᱮᱱ᱾ ᱟᱹᱛᱩ ᱛᱮᱸᱜᱮᱱ ᱟᱨ ᱚᱱᱟ ᱨᱮᱭᱟᱜ ᱠᱟᱹᱢᱤ ᱦᱚᱨᱟ ᱟᱨ ᱛᱮᱛᱮᱫ ᱛᱮᱫ ᱵᱚ ᱵᱟᱲᱟᱭᱟ᱾ ᱴᱷᱤᱠ ᱜᱮᱭᱟ, ᱫᱮᱞᱟ ᱯᱚᱲᱦᱚᱱ ᱵᱚ ᱮᱦᱚᱵ ᱞᱮᱜᱮ᱾ ᱟᱵᱚ ᱟᱹᱫᱤᱢ ᱦᱚᱯᱚᱱ ᱠᱚᱫᱚ ᱮᱠᱞᱟ ᱛᱚᱠᱞᱟ ᱵᱟᱝ ᱛᱟᱦᱮᱸ ᱠᱟᱛᱮ ᱥᱟᱶ ᱥᱟᱶ ᱵᱚᱱ ᱛᱟᱦᱮᱱᱟ ᱢᱮᱱᱛᱮ ᱟᱵᱚᱨᱤᱱ ᱟᱹᱜᱤᱞ ᱦᱟᱯᱲᱟᱢ ᱯᱤᱞᱪᱩ ᱛᱤᱠᱤᱱ ᱠᱤᱱ ᱞᱟᱹᱭ ᱦᱚᱴᱚ ᱟᱠᱟᱫ ᱵᱚᱱᱟ᱾ ᱚᱱᱟᱛᱮ ᱟᱵᱚᱨᱤᱱ ᱦᱟᱯᱲᱟᱢ ᱠᱚ ᱡᱟᱦᱟᱸ ᱨᱮᱜᱮ ᱢᱤᱫ ᱴᱷᱮᱱ ᱵᱚᱥᱚᱛ ᱠᱟᱛᱮ ᱛᱟᱦᱮᱱ ᱞᱟᱹᱜᱤᱫ ᱟᱹᱛᱩ ᱪᱤᱭᱟᱹ ᱠᱟᱛᱮ ᱠᱚ ᱥᱟᱨ ᱥᱟᱹᱜᱩᱱ ᱛᱮᱸᱜᱮᱱ ᱨᱟᱠᱟᱵᱟ ᱱᱟᱯᱟᱭ ᱟᱹᱛᱩ ᱫᱤᱥᱚᱢ ᱞᱟᱹᱜᱤᱫ᱾ ᱛᱮᱸᱜᱮᱱ ᱨᱮᱭᱟᱜ ᱠᱟᱹᱢᱤ ᱦᱚᱨᱟ᱾ ᱢᱟᱲᱟᱝ ᱛᱮ ᱱᱟᱭᱠᱮ ᱵᱟᱵᱟ ᱥᱟᱞᱟᱭ ᱞᱟᱹᱜᱤᱫ ᱠᱚ ᱨᱩᱢ ᱰᱟᱠᱟᱣ ᱠᱚᱣᱟ᱾ ᱨᱩᱢ ᱠᱟᱛᱮ ᱜᱮ ᱱᱟᱭᱠᱮ ᱵᱟᱵᱟ ᱫᱚᱠᱚ ᱵᱟᱪᱷᱚᱱᱮᱭᱟ᱾ ᱨᱩᱢ ᱵᱚᱸᱜᱟ ᱠᱚ ᱡᱟᱦᱟᱸᱭ ᱠᱚ ᱢᱮᱱᱟ ᱩᱱᱤ ᱜᱮ᱾ ᱢᱮᱱᱮᱛ ᱵᱚᱸᱜᱟ ᱵᱩᱨᱩ ᱠᱚ ᱡᱟᱦᱟᱸᱭ ᱛᱩᱞᱩᱡ ᱥᱮᱵᱟ ᱦᱚᱪᱚ ᱠᱚ ᱧᱟᱢ ᱠᱟᱱᱟ, ᱩᱱᱤ ᱜᱮ ᱱᱤᱨᱟᱹᱭ ᱱᱟᱯᱟᱭ ᱱᱟᱭᱠᱮ ᱵᱟᱵᱟ ᱫᱚᱭ ᱛᱟᱦᱮᱱᱟ᱾ ᱥᱤᱧ ᱵᱚᱸᱜᱟ ᱦᱟᱹᱥᱩᱨ ᱥᱟᱶᱛᱮ ᱯᱩᱨᱩᱫᱷᱩᱞ ᱦᱟᱲᱟᱢ ᱟᱨ ᱱᱟᱭᱠᱮ ᱵᱟᱵᱟ ᱟᱱᱛᱮ ᱪᱤᱭᱟᱹ ᱟᱠᱟᱫ ᱴᱷᱟᱶ ᱠᱚ ᱥᱮᱱᱚᱜ ᱛᱮ ᱟᱹᱛᱩ ᱛᱮᱸᱜᱮᱱ ᱠᱟᱹᱢᱤ ᱠᱚ ᱫᱷᱩᱨᱟᱹᱣᱟ᱾ ᱱᱟᱭᱠᱮ ᱵᱟᱵᱟ ᱥᱟᱯᱟᱵ ᱠᱚᱫᱚ ᱱᱚᱣᱟ ᱠᱚ ᱦᱩᱭᱩᱜ ᱠᱟᱱᱟ: ᱱᱟᱣᱟ ᱦᱟᱴᱟᱜ, ᱠᱟᱹᱯᱤ, ᱯᱮᱨᱮᱡ ᱞᱚᱴᱟ ᱫᱟᱜ, ᱥᱩᱱᱩᱢ, ᱥᱤᱸᱫᱩᱨ, ᱟᱫᱽᱣᱟ ᱪᱟᱣᱞᱮ, ᱜᱟᱹᱭ ᱜᱩᱨᱤᱡ, ᱟᱨᱟᱜ ᱥᱟᱺᱰᱤ ᱡᱟᱦᱟᱸ ᱠᱩᱲ ᱠᱩᱪᱩᱫ ᱮ ᱮᱪᱮᱫ ᱠᱟᱜ ᱢᱟ, ᱦᱮᱲᱟᱜ ᱠᱟᱞᱚᱴ ᱟᱨ ᱯᱩᱸᱰ ᱥᱟᱺᱰᱤ᱾ ᱱᱚᱣᱟ ᱥᱟᱯᱟᱵ ᱠᱚ ᱥᱟᱵ ᱠᱟᱛᱮ ᱱᱟᱭᱠᱮ ᱵᱟᱵᱟᱭ ᱥᱮᱱᱚᱜᱼᱟ ᱚᱱᱟ ᱟᱹᱥᱟᱹᱲᱤ ᱛᱟᱥᱟᱫ ᱛᱮ ᱪᱚᱴᱠᱟ ᱟᱠᱟᱱ ᱴᱷᱟᱶ ᱛᱮ᱾ ᱥᱟᱹᱜᱩᱱ ᱧᱮᱞ ᱞᱟᱹᱜᱤᱫ ᱚᱱᱟ ᱪᱚᱴᱠᱟ ᱟᱠᱟᱫ ᱴᱷᱟᱶ ᱨᱮᱠᱚ ᱵᱚᱸᱜᱟᱭᱟ᱾ ᱚᱸᱰᱮ ᱜᱮ ᱟᱨᱟᱜ ᱥᱟᱺᱰᱤ ᱫᱚᱠᱚ ᱛᱚᱞᱮᱭᱟ᱾ ᱚᱸᱰᱮ ᱯᱩᱱ ᱠᱚᱬ ᱛᱮ ᱜᱩᱨᱤᱡ ᱠᱟᱛᱮ ᱥᱩᱱᱩᱢ ᱥᱤᱸᱫᱩᱨᱮ ᱴᱤᱰᱟᱹᱜᱟ᱾ ᱚᱱᱟ ᱥᱟᱢᱟᱝ ᱨᱮ ᱦᱩᱰᱤᱧ ᱫᱷᱟᱨᱟ ᱠᱚ ᱰᱚᱰᱷᱟᱭᱟ᱾ ᱯᱮ ᱴᱷᱮᱱ ᱟᱫᱽᱣᱟ ᱪᱟᱣᱞᱮ ᱠᱚ ᱪᱩᱨᱩᱡᱟ᱾ ᱚᱱᱟ ᱨᱮᱱᱟᱜ ᱵᱟᱠᱷᱮᱬ ᱫᱚ ᱱᱚᱣᱟ ᱠᱟᱱᱟ: ᱡᱚᱦᱟᱨ ᱜᱚᱸᱥᱟᱭ ᱫᱷᱚᱨᱢᱚ ᱵᱟᱵᱟ, ᱡᱟᱦᱮᱨ ᱮᱨᱟ, ᱢᱚᱬᱮ ᱠᱚ ᱞᱤᱴᱟᱹ, ᱢᱟ ᱛᱚᱵᱮ ᱱᱚᱜᱼᱚᱭ ᱟᱯᱮ ᱠᱚ ᱥᱟᱹᱠᱷᱤ ᱠᱟᱛᱮ ᱞᱚᱭᱚᱢ ᱵᱤᱨ ᱴᱟᱺᱰᱤ ᱠᱮᱫ, ᱯᱷᱟᱫᱟ ᱠᱮᱫ, ᱟᱹᱛᱩ ᱫᱤᱥᱚᱢ ᱞᱮ ᱥᱟᱨᱮᱫ ᱥᱟᱹᱜᱩᱱᱮᱫ, ᱥᱟᱹᱠᱷᱤᱭᱟᱜ ᱥᱚᱵᱷᱟᱜ ᱯᱮ᱾ ᱜᱟᱱᱚᱜᱟᱜ ᱵᱟᱝ ᱜᱟᱱᱚᱜᱟᱜ, ᱵᱩᱜᱤᱭᱟᱜ ᱵᱟᱹᱲᱤᱡᱟᱜ ᱞᱟᱹᱭᱟᱯᱮ, ᱥᱚᱫᱚᱨ ᱟᱞᱮ ᱯᱮ ᱜᱚᱸᱥᱟᱭ᱾ ᱟᱯᱮᱭᱟᱜ ᱞᱟᱹᱭᱛᱮ ᱟᱸᱫᱮᱛᱮ ᱥᱟᱨᱮ ᱟᱞᱮ, ᱥᱟᱹᱜᱩᱱᱮᱜᱼᱟ ᱞᱮ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ᱾ ᱵᱚᱸᱜᱟ ᱚᱦᱚᱸᱭ᱾ ᱥᱮᱨᱢᱟ ᱨᱮ ᱥᱤᱧ ᱵᱚᱸᱜᱟ ᱡᱟᱹᱴᱤ ᱞᱮᱠᱟᱢ ᱟᱴᱮᱫ ᱟᱠᱟᱱ, ᱯᱩᱱ ᱠᱚᱬ ᱯᱩᱱ ᱢᱤᱨᱛᱷᱤᱢ ᱰᱟᱵᱟᱣ ᱟᱠᱟᱫ᱾ ᱟᱯᱮ ᱫᱷᱟᱹᱨᱛᱤ ᱨᱤᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱞᱤᱴᱟᱹ ᱜᱚᱸᱥᱟᱭ, ᱟᱯᱮ ᱛᱷᱩᱢ ᱛᱮ ᱱᱚᱜᱼᱚᱭ ᱵᱤᱨ ᱞᱮ ᱥᱟᱨᱮᱫ ᱥᱟᱹᱜᱩᱱᱮᱫ, ᱟᱭᱢᱟ ᱚᱛ ᱞᱮ ᱥᱟᱨᱮᱫ ᱥᱟᱹᱜᱩᱱᱮᱫ, ᱱᱤᱨᱟᱹᱭ ᱜᱮ ᱟᱯᱮ ᱩᱫᱩᱜ ᱟᱞᱮ, ᱥᱚᱫᱚᱨ ᱟᱞᱮ ᱯᱮ᱾ ᱛᱚᱣᱟ ᱠᱮ ᱛᱚᱣᱟ, ᱫᱟᱜ ᱠᱮ ᱫᱟᱜ, ᱵᱤᱪᱟᱹᱨ ᱠᱟᱛᱮ ᱩᱫᱩᱜ ᱟᱞᱮ ᱯᱮ᱾ ᱚᱱᱟ ᱠᱚ ᱦᱩᱭ ᱵᱟᱲᱟ ᱠᱟᱛᱮ ᱫᱚ ᱚᱱᱟ ᱠᱷᱚᱱ ᱱᱟᱥᱮ ᱥᱟᱺᱜᱤᱧ ᱫᱷᱟᱨᱟ ᱨᱮᱠᱚ ᱜᱤᱛᱤᱡᱼᱟ, ᱡᱮᱢᱚᱱ ᱧᱤᱫᱟᱹ ᱟᱨᱟᱜ ᱥᱟᱺᱰᱤᱭᱟᱜ ᱠᱩᱲᱠᱩᱪᱩᱫ ᱠᱚ ᱟᱸᱡᱚᱢ ᱢᱟ ᱟᱨ ᱛᱩᱭᱩ ᱠᱚᱴᱷᱮᱱ ᱥᱟᱺᱰᱤ ᱠᱚ ᱵᱟᱧᱪᱟᱣ ᱢᱟ᱾ ᱚᱱᱟ ᱫᱚ ᱦᱟᱯᱲᱟᱢ ᱠᱚᱣᱟᱜ ᱵᱩᱜᱤ ᱵᱟᱹᱲᱤᱡ ᱯᱚᱨᱚᱠ ᱯᱟᱭᱛᱟᱨ ᱠᱟᱱᱟ᱾ ᱥᱤᱢ ᱥᱟᱺᱰᱤᱭᱟᱜ ᱠᱩᱲᱠᱩᱪᱩᱫ ᱫᱚ ᱠᱤᱥᱟᱹᱬᱚᱜ ᱨᱮᱱᱟᱜ ᱯᱚᱨᱚᱠᱟᱱ ᱛᱟᱠᱚᱣᱟ᱾ ᱢᱤᱫ ᱧᱤᱫᱟᱹ ᱨᱮ ᱥᱤᱢ ᱛᱤᱱᱟᱹᱜ ᱫᱷᱟᱣᱮ ᱠᱩᱲᱠᱩᱪᱩᱫᱮᱜᱼᱟ? ᱡᱩᱫᱤ ᱢᱤᱫ ᱫᱷᱟᱣ ᱜᱮ ᱠᱩᱲᱠᱩᱪᱩᱫᱮᱜᱼᱟ, ᱮᱱᱠᱷᱟᱱ ᱠᱚ ᱢᱮᱱᱟ, ᱱᱚᱣᱟ ᱟᱹᱛᱩ ᱨᱮᱫᱚ ᱱᱟᱭᱠᱮ ᱵᱟᱵᱟ ᱥᱩᱢᱩᱝ ᱜᱮ ᱠᱤᱥᱟᱹᱬᱚᱜᱼᱟᱭ᱾ ᱵᱟᱨ ᱫᱷᱟᱣ ᱠᱷᱟᱱ ᱠᱚ ᱢᱮᱱᱟ, ᱱᱟᱭᱠᱮ ᱟᱨ ᱢᱟᱹᱡᱷᱤ ᱵᱟᱵᱟ ᱥᱩᱢᱩᱝ ᱜᱮᱠᱤᱱ ᱠᱤᱥᱟᱹᱬᱚᱜᱼᱟ᱾ ᱟᱨ ᱡᱩᱫᱤ ᱵᱟᱨ ᱫᱷᱟᱣ ᱠᱷᱚᱱ ᱰᱷᱮᱨ ᱩᱱᱤ ᱥᱤᱢᱮ ᱠᱩᱲᱠᱩᱪᱩᱫᱟ, ᱮᱱᱠᱷᱟᱱ ᱠᱚ ᱢᱮᱱᱟ, ᱱᱚᱣᱟ ᱟᱹᱛᱩ ᱨᱤᱱ ᱥᱟᱱᱟᱢ ᱦᱚᱲ ᱜᱮᱵᱚᱱ ᱠᱤᱥᱟᱹᱬᱚᱜᱼᱟ᱾ ᱟᱸᱜᱟ ᱞᱮᱱᱠᱷᱟᱱ ᱚᱱᱟ ᱟᱫᱽᱣᱟ ᱪᱟᱣᱞᱮ ᱠᱚ ᱧᱮᱞᱟ᱾ ᱱᱚᱣᱟ ᱪᱟᱣᱞᱮ ᱨᱮ ᱫᱚ ᱨᱟᱠᱟᱵ ᱵᱚᱸᱜᱟ ᱨᱮᱱᱟᱝ ᱠᱷᱟᱹᱲᱤ ᱠᱚ ᱯᱚᱨᱚᱠᱟ᱾ ᱟᱫᱽᱣᱟ ᱪᱟᱣᱞᱮ ᱱᱟᱯᱟᱭ ᱜᱮ ᱢᱮᱱᱟᱜ ᱠᱷᱟᱱ ᱠᱚ ᱢᱮᱱᱟ, ᱱᱤᱠᱩ ᱡᱟᱦᱮᱨ ᱵᱚᱸᱜᱟ ᱜᱮ ᱱᱟᱯᱟᱭ ᱠᱚ ᱫᱚᱦᱚ ᱵᱚᱱᱟ᱾ ᱦᱟᱱᱛᱮ ᱱᱟᱛᱮ ᱦᱤᱨᱤᱡ ᱯᱟᱹᱥᱤᱨ ᱟᱠᱟᱱ ᱠᱷᱟᱱ ᱠᱚ ᱢᱮᱱᱟ, ᱚᱱᱛᱮ ᱵᱚᱸᱜᱟ ᱵᱚᱱ ᱨᱟᱠᱟᱵ ᱠᱚᱣᱟ, ᱟᱨ ᱵᱟᱝᱠᱷᱟᱱ ᱠᱚ ᱢᱮᱱᱟ ᱚᱱᱛᱮᱱ ᱠᱚ ᱵᱚᱸᱜᱟ ᱵᱩᱨᱩ ᱟᱵᱚᱣᱟᱜ ᱫᱷᱚᱱ ᱫᱩᱨᱤᱵᱽ ᱠᱚ ᱤᱫᱤ ᱛᱟᱵᱚᱱ᱾ ᱯᱮᱭᱟ ᱰᱚᱰᱷᱟᱜ ᱨᱮᱱᱟᱝ ᱦᱟᱥᱟ ᱦᱚᱸ ᱫᱷᱚᱱ ᱨᱮᱱᱟᱝ ᱨᱟᱹᱥ ᱠᱚ ᱯᱚᱨᱚᱠᱟ᱾ ᱤᱱᱟᱹ ᱠᱟᱛᱮ ᱚᱱᱟ ᱯᱮᱭᱟ ᱰᱚᱰᱷᱟᱜ ᱵᱷᱟᱛᱟᱣ ᱨᱩᱣᱟᱹᱲ ᱠᱟᱛᱮ ᱠᱚ ᱧᱮᱞᱟ, ᱤᱱᱟᱹᱜ ᱜᱮ ᱛᱟᱦᱮᱱ ᱠᱟᱱᱟ ᱪᱮ ᱠᱚᱢᱚᱜ ᱠᱟᱱᱟ ᱪᱮ ᱰᱷᱮᱨᱚᱜ ᱠᱟᱱᱟ᱾ ᱡᱩᱫᱤ ᱠᱚᱢᱚᱜ ᱠᱟᱱᱟ, ᱮᱱᱠᱷᱟᱱ ᱠᱚ ᱢᱮᱱᱟ ᱫᱷᱚᱱ ᱟᱨᱡᱟᱣ ᱨᱮᱫᱚ ᱵᱚᱱ ᱦᱟᱹᱱᱩᱜ ᱜᱮᱭᱟ, ᱵᱩᱜᱤ ᱛᱟᱨᱟ ᱵᱚᱱ ᱨᱮᱸᱜᱮᱡᱚᱜᱼᱟ᱾ ᱚᱱᱟ ᱦᱟᱥᱟ ᱤᱱᱟᱹᱜ ᱜᱮ ᱢᱮᱱᱟᱜ ᱠᱷᱟᱱ ᱠᱚ ᱢᱮᱱᱟ ᱦᱩᱲᱩ ᱪᱟᱣᱞᱮ ᱠᱚ ᱵᱟᱝ ᱥᱟᱦᱟᱨᱚᱜ ᱛᱟᱵᱚᱱᱟ᱾ ᱚᱱᱟ ᱰᱚᱰᱷᱟᱜ ᱥᱟᱨᱮᱲᱮᱱ ᱠᱷᱟᱱ ᱠᱚ ᱢᱮᱱᱟ ᱱᱚᱰᱮ ᱫᱚ ᱟᱹᱰᱤ ᱜᱮ ᱫᱷᱚᱱ ᱫᱩᱨᱤᱵᱽ ᱠᱚ ᱥᱟᱦᱟᱨᱚᱜᱼᱟ᱾ ᱤᱱᱟᱹ ᱠᱟᱛᱮ ᱟᱨᱟᱜ ᱥᱟᱺᱰᱤ ᱥᱤᱢᱟᱜ ᱥᱤᱢᱤᱡ ᱠᱚ ᱧᱮᱞᱟ, ᱱᱚᱣᱟ ᱦᱚᱸ ᱫᱷᱚᱱ ᱨᱮᱱᱟᱝ ᱨᱟᱹᱥ ᱠᱚ ᱧᱮᱞᱟ᱾ ᱡᱩᱫᱤ ᱢᱤᱫ ᱴᱷᱮᱱᱮ ᱤᱡ ᱠᱟᱜ ᱠᱷᱟᱱ, ᱮᱱᱠᱷᱟᱱ ᱱᱟᱭᱠᱮ ᱵᱟᱵᱟᱭ ᱠᱤᱥᱟᱹᱬᱚᱜᱼᱟ, ᱵᱟᱨ ᱴᱷᱮᱱ ᱠᱷᱟᱱ ᱢᱟᱹᱡᱷᱤ ᱟᱨ ᱱᱟᱭᱠᱮ ᱵᱟᱵᱟ ᱠᱤᱱ ᱠᱤᱥᱟᱹᱬᱚᱜᱼᱟ᱾ ᱚᱱᱟ ᱠᱷᱚᱱ ᱰᱷᱮᱨᱮ ᱤᱡ ᱠᱟᱜ ᱠᱷᱟᱱ ᱫᱚ ᱥᱟᱱᱟᱢ ᱠᱚᱵᱚᱱ ᱠᱤᱥᱟᱹᱬᱚᱜᱼᱟ ᱢᱮᱱᱛᱮ ᱠᱚ ᱢᱮᱱᱟ᱾ ᱥᱤᱢ ᱤᱞ ᱨᱮᱫᱚ ᱜᱩᱡᱩᱜ ᱜᱩᱨᱩᱜ ᱨᱮᱱᱟᱝ ᱞᱤᱠᱷᱚᱱ ᱠᱚ ᱧᱮᱞᱟ᱾ ᱡᱩᱫᱤ ᱱᱟᱣᱟ ᱵᱟᱞᱮ ᱤᱞ ᱧᱩᱨ ᱠᱚᱜ ᱠᱷᱟᱱ ᱠᱚ ᱢᱮᱱᱟ, ᱵᱟᱞᱮ ᱜᱤᱫᱽᱨᱟᱹ ᱠᱚᱠᱚ ᱜᱩᱡᱩᱜᱼᱟ᱾ ᱦᱟᱲᱟᱢ ᱤᱞ ᱠᱚ ᱧᱩᱨ ᱠᱚᱜ ᱠᱷᱟᱱ ᱟᱹᱵᱷᱟᱹᱨᱩ ᱵᱩᱰᱷᱟᱹᱨᱩ ᱠᱟᱛᱮ ᱜᱮᱵᱚᱱ ᱫᱟᱱᱟᱝᱚᱜᱼᱟ᱾ ᱥᱟᱱᱟᱢᱟᱜ ᱧᱮᱞ ᱠᱟᱛᱮ ᱱᱟᱯᱟᱭ ᱜᱮᱠᱚ ᱯᱚᱨᱚᱵᱽ ᱠᱮᱫ ᱠᱷᱟᱱ ᱚᱸᱰᱮ ᱜᱮ ᱠᱚ ᱟᱹᱛᱩ ᱫᱤᱥᱚᱢᱟ᱾ ᱟᱫᱚ ᱚᱸᱰᱮ ᱜᱮ ᱟᱨᱟᱜ ᱥᱟᱺᱰᱤ ᱥᱟᱶᱛᱮ ᱦᱮᱲᱟᱜ ᱠᱟᱞᱚᱴ ᱟᱨ ᱯᱩᱸᱰ ᱥᱟᱺᱰᱤ ᱫᱚᱠᱚ ᱵᱚᱸᱜᱟ ᱠᱤᱱᱟ᱾ ᱵᱚᱦᱚᱜ ᱫᱚ ᱱᱟᱭᱠᱮ ᱵᱟᱵᱟ ᱟᱨ ᱠᱩᱰᱟᱹᱢ ᱱᱟᱭᱠᱮ ᱜᱮᱠᱤᱱ ᱡᱚᱢᱟ᱾ ᱚᱱᱛᱮᱫ ᱫᱚ ᱥᱟᱱᱟᱢ ᱠᱚ ᱡᱚᱢ ᱜᱟᱱᱚᱜ ᱜᱮᱭᱟ᱾ ᱢᱟᱹᱡᱷᱤ ᱱᱟᱭᱠᱮ ᱵᱟᱵᱟ ᱠᱤᱱ ᱢᱟᱹᱱ ᱦᱟᱥᱟ ᱮᱢ ᱠᱟᱛᱮ ᱥᱟᱱᱟᱢ ᱠᱚ ᱰᱤ ᱫᱚᱠᱚ ᱦᱟᱹᱴᱤᱧᱟ᱾ ᱤᱱᱟᱹ ᱠᱟᱛᱮ ᱵᱮᱨ ᱨᱟᱠᱟᱵ ᱵᱮᱨ ᱦᱟᱹᱥᱩᱨ ᱠᱩᱞᱦᱤ ᱠᱟᱛᱮ ᱠᱚ ᱚᱲᱟᱜ ᱫᱩᱣᱟᱹᱨᱟ᱾ ᱡᱮᱢᱚᱱ ᱡᱟᱦᱮᱨ ᱜᱟᱲ ᱫᱚ ᱵᱮᱨ ᱨᱟᱠᱟᱵ ᱟᱹᱛᱩ ᱢᱩᱪᱟᱹᱫ ᱟᱨ ᱡᱮᱢᱚᱱ ᱡᱟᱦᱮᱨ ᱜᱟᱲ ᱫᱚ ᱵᱮᱨ ᱨᱟᱠᱟᱵ ᱟᱹᱛᱩ ᱢᱩᱪᱟᱹᱫ ᱟᱨ ᱵᱟᱝ ᱠᱚᱧᱮ ᱥᱮᱦᱮᱫ ᱨᱮ ᱛᱟᱦᱮᱱ ᱞᱟᱹᱠᱛᱤ᱾ ᱚᱱᱛᱮ ᱨᱮ ᱛᱟᱦᱮᱱ ᱠᱷᱟᱱ ᱚᱱᱟ ᱫᱚ ᱟᱹᱰᱤ ᱥᱟᱹᱜᱩᱱᱟᱱᱟ᱾ ᱟᱨ ᱴᱷᱤᱠ ᱜᱮᱭᱟ, ᱛᱚᱵᱮ ᱛᱮᱦᱮᱧ ᱵᱚ ᱵᱟᱲᱟᱭ ᱠᱮᱜᱼᱟ ᱟᱹᱛᱩ ᱛᱮᱸᱜᱮᱱ, ᱟᱹᱛᱩ ᱪᱤᱭᱟᱹ ᱵᱚ ᱵᱟᱲᱟᱭ ᱞᱟᱜᱼᱟ, ᱟᱹᱛᱩ ᱛᱮᱸᱜᱮᱱ ᱪᱮᱫ ᱞᱮᱠᱟ ᱦᱩᱭᱱᱟ᱾ ᱟᱨ ᱵᱚ ᱟᱹᱞᱤᱧ ᱟᱥᱟᱭᱟ ᱥᱟᱱᱟᱢ ᱠᱚ ᱱᱚᱣᱟ ᱵᱷᱤᱰᱤᱭᱳ ᱵᱮᱥ ᱠᱚ ᱵᱩᱡᱷᱟᱹᱣ ᱠᱟᱜᱼᱟ᱾ ᱟᱨ ᱵᱩᱜᱤ ᱵᱟᱹᱲᱤᱡ ᱫᱚ ᱠᱚᱢᱮᱱᱴ ᱢᱟᱫᱽᱫᱷᱚᱢ ᱛᱮ ᱞᱟᱹᱭ ᱥᱚᱫᱚᱨ ᱛᱟᱵᱚᱱ ᱯᱮ᱾ ᱟᱨ ᱵᱮᱥ ᱯᱮ ᱵᱩᱡᱷᱟᱹᱣ ᱠᱷᱟᱱ ᱫᱚ ᱥᱟᱱᱛᱟᱲ ᱥᱟᱶᱛᱟ YouTube channel subscribe, like, share ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨ ᱢᱤᱫᱴᱮᱱ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱟᱨ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ ᱥᱟᱱᱟᱢ ᱠᱚ ᱡᱚᱦᱟᱨ᱾